ᱜᱟᱛᱮ ᱠᱚ, ᱱᱟᱦᱟᱜ ᱞᱮᱠᱟᱱ ᱫᱤᱱ ᱨᱮ ᱚᱱᱞᱟᱭᱤᱱ ᱨᱮᱱᱟᱜ ᱥᱟᱢᱟᱱᱱᱚ ᱠᱤᱪᱷᱩ ᱡᱩᱫᱤ ᱱᱚᱞᱮᱡᱽ ᱛᱟᱦᱮᱱ ᱛᱟᱢᱟ ᱥᱮ ᱠᱟᱹᱴᱤᱡ ᱪᱩᱞᱩᱝ ᱡᱩᱫᱤ ᱵᱩᱫᱽᱫᱷᱤ ᱛᱟᱦᱮᱱ ᱛᱟᱢᱟ, ᱛᱟᱦᱚᱞᱮ ᱠᱷᱟᱱ ᱜᱮ ᱢᱟᱱᱛᱷᱞᱤ 40 ᱴᱩ 50,000 ᱤᱱᱠᱟᱢ ᱫᱚ ᱟᱹᱰᱤ ᱢᱟᱨᱟᱝ ᱵᱮᱯᱟᱨ ᱫᱚ ᱵᱟᱝ ᱠᱟᱱᱟ᱾ ᱚᱠᱟ ᱞᱮᱠᱟ ᱠᱟᱛᱮ ᱟᱯᱮ 40 ᱴᱩ 50,000 ᱢᱟᱱᱛᱷᱞᱤ ᱯᱮ ᱤᱱᱠᱟᱢᱟ, ᱛᱮᱦᱮᱧᱟᱜ ᱱᱚᱣᱟ ᱵᱷᱤᱰᱤᱭᱳ ᱨᱮ ᱥᱴᱮᱯ ᱵᱟᱭ ᱥᱴᱮᱯ ᱥᱟᱱᱟᱢᱟᱜ ᱤᱧ ᱢᱮᱛᱟ ᱯᱮᱭᱟ᱾ ᱢᱤᱫᱴᱟᱝ ᱴᱟᱭᱤᱢ ᱛᱟᱦᱮᱸ ᱠᱟᱱᱟ, ᱩᱱ ᱫᱚ ᱵᱟᱲᱟᱭᱮᱫ ᱛᱟᱦᱮᱱᱟ ᱡᱮ ᱡᱟᱦᱟᱸᱭ ᱠᱳᱞᱠᱟᱛᱟ ᱠᱚᱨᱮ ᱥᱮ ᱥᱚᱦᱚᱨ ᱵᱟᱡᱟᱨ ᱠᱚᱨᱮ ᱠᱚ ᱛᱟᱦᱮᱱᱟ, ᱩᱱᱠᱩ ᱜᱮ ᱚᱱᱞᱟᱭᱤᱱ ᱛᱮ ᱥᱮ ᱤ-ᱠᱚᱢᱟᱨᱥ ᱵᱤᱡᱽᱱᱮᱥ ᱠᱚ ᱥᱴᱟᱨᱴ ᱫᱟᱲᱮᱭᱟᱜᱼᱟ᱾ ᱢᱮᱱᱠᱷᱟᱱ ᱱᱮᱛᱟᱨ ᱫᱚ ᱚᱱᱠᱟ ᱫᱚ ᱵᱟᱝ, ᱡᱷᱚᱛᱚ ᱡᱟᱭᱜᱟ ᱨᱮ ᱱᱮᱛᱟᱨ ᱫᱚ ᱤᱱᱴᱟᱨᱱᱮᱴ ᱮᱵᱮᱞᱮᱵᱮᱞ ᱠᱟᱱᱟ, ᱡᱟᱦᱟᱸᱭ ᱜᱮ ᱡᱟᱦᱟᱱᱟᱜ ᱠᱚ ᱢᱚᱱᱮᱭᱟ ᱚᱱᱟ ᱜᱮᱠᱚ ᱫᱟᱲᱮᱭᱟᱜᱼᱟ᱾ ᱢᱟ ᱮᱱᱠᱷᱟᱱ ᱟᱵᱚᱣᱟᱜ ᱛᱮᱦᱮᱧᱟᱜ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱯᱳᱭᱞᱳ ᱯᱟᱸᱡᱟ ᱦᱩᱭᱩᱜ ᱛᱟᱵᱚᱱᱟ ᱟᱭᱰᱤᱭᱟ, ᱪᱮᱫᱟᱜ ᱥᱮ ᱟᱭᱰᱤᱭᱟ ᱵᱟᱝ ᱛᱟᱦᱮᱸ ᱞᱮᱠᱷᱟᱱ ᱠᱳᱱᱳ ᱨᱚᱠᱚᱢ ᱵᱤᱡᱽᱱᱮᱥ ᱜᱮ ᱵᱟᱝᱵᱚᱱ ᱥᱴᱟᱨᱴ ᱫᱟᱲᱮᱭᱟᱜᱼᱟ᱾ ᱛᱚ ᱜᱟᱛᱮ ᱠᱚ, ᱟᱭᱰᱤᱭᱟ ᱯᱟᱸᱡᱟ ᱧᱟᱢ ᱞᱟᱹᱜᱤᱫ ᱞᱟᱦᱟ ᱛᱮᱦᱚᱧ ᱞᱟᱹᱭ ᱞᱮᱫ ᱛᱟᱦᱮᱱᱟ ᱢᱤᱫᱴᱟᱝ ᱵᱷᱤᱰᱤᱭᱳ ᱨᱮ, ᱛᱚ ᱱᱤᱭᱟᱹ ᱫᱷᱟᱣ ᱦᱚᱧ ᱞᱟᱹᱭ ᱮᱫᱟ, ᱯᱷᱮᱥᱵᱩᱠ ᱨᱮᱵᱚᱱ ᱦᱤᱡᱩᱜᱼᱟ᱾ ᱪᱮᱫᱟᱜ ᱥᱮ ᱱᱚᱰᱮ ᱫᱚ ᱯᱩᱨᱟᱹᱯᱩᱨᱤ ᱯᱨᱮᱠᱴᱤᱠᱮᱞᱤ ᱵᱚᱱ ᱵᱩᱡᱽ ᱫᱟᱲᱮᱭᱟᱜᱼᱟ ᱡᱮ ᱱᱚᱣᱟ ᱟᱭᱰᱤᱭᱟ ᱠᱟᱹᱢᱤᱭᱟᱭ ᱥᱮ ᱵᱟᱝ᱾ ᱛᱚ ᱚᱱᱟ ᱞᱟᱹᱜᱤᱫ ᱯᱳᱭᱞᱳ ᱟᱵᱚ ᱱᱚᱰᱮ ᱡᱚᱛᱚ ᱠᱷᱚᱱᱟᱜ ᱴᱚᱯ ᱢᱤᱫᱴᱟᱝ ᱟᱹᱰᱤ ᱢᱟᱨᱟᱝ ᱤ-ᱠᱚᱢᱟᱨᱥ ᱣᱮᱵᱥᱟᱭᱤᱴ ᱠᱟᱱᱟ, ᱯᱞᱟᱴᱯᱷᱚᱨᱢ ᱠᱟᱱᱟ, ᱡᱚᱛᱚ ᱦᱚᱲ ᱵᱚᱱ ᱵᱟᱲᱟᱭᱟ ᱯᱷᱞᱤᱯᱠᱟᱨᱴ᱾ ᱯᱷᱞᱤᱯᱠᱟᱨᱴ ᱨᱮ ᱱᱚᱰᱮ ᱦᱮᱡ ᱠᱟᱛᱮᱧ ᱧᱮᱞ ᱮᱫᱟ, ᱮᱵᱟᱣᱩᱴ ᱨᱮᱵᱚᱱ ᱦᱮᱡ ᱞᱮᱱᱜᱮ᱾ ᱮᱵᱟᱣᱩᱴ ᱨᱮ ᱦᱮᱡ ᱠᱟᱛᱮ ᱱᱚᱰᱮ ᱯᱮᱡᱽ ᱴᱨᱟᱱᱥᱯᱟᱨᱮᱱᱥᱤ ᱨᱮᱵᱚᱱ ᱪᱟᱞᱟᱣ ᱞᱮᱱᱜᱮ᱾ ᱛᱚ ᱱᱚᱰᱮ ᱵᱚᱱ ᱧᱮᱞ ᱧᱟᱢ ᱫᱟᱲᱮᱭᱟᱜᱼᱟ, "This page is currently running ads", ᱢᱟᱱᱮ ᱱᱚᱣᱟ ᱯᱮᱡᱽ ᱮᱰ ᱮ ᱨᱟᱱ ᱮᱫᱟ᱾ ᱛᱚ ᱥᱤ ᱚᱞ ᱨᱮᱵᱚᱱ ᱠᱞᱤᱠ ᱞᱮᱱᱠᱷᱟᱱ ᱜᱮ ᱧᱮᱞ ᱧᱟᱢ ᱫᱟᱲᱮᱭᱟᱜᱼᱟ ᱵᱚᱱ ᱪᱮᱫ ᱪᱮᱫ ᱮᱰ ᱮ ᱨᱟᱱ ᱮᱫᱟ᱾ ᱛᱚ ᱜᱳ ᱴᱩ ᱮᱰ ᱞᱟᱭᱵᱨᱮᱨᱤ ᱨᱮᱵᱚᱱ ᱪᱟᱞᱟᱣ ᱞᱮᱱᱜᱮ᱾ ᱜᱳ ᱴᱩ ᱮᱰ ᱞᱟᱭᱵᱨᱮᱨᱤ ᱨᱮᱵᱚᱱ ᱪᱟᱞᱟᱣ ᱞᱮᱠᱷᱟᱱ ᱜᱮ, ᱱᱚᱰᱮ ᱵᱚᱱ ᱦᱮᱡ ᱞᱮᱠᱷᱟᱱ ᱜᱮ ᱧᱮᱞ ᱛᱟᱵᱚᱱ ᱯᱮ ᱟᱭᱢᱟ ᱟᱭᱢᱟ, ᱱᱚᱣᱟ ᱫᱚ ᱯᱳᱭᱞᱳ ᱨᱮᱱᱟᱜ ᱡᱟᱦᱟᱸ ᱮᱰ ᱠᱚ ᱧᱮᱞ ᱧᱟᱢᱚᱜ ᱠᱟᱱᱟ, ᱱᱚᱣᱟ ᱫᱚ ᱨᱤᱥᱮᱱᱴ, ᱢᱟᱱᱮ ᱛᱮᱦᱮᱧ ᱱᱚᱵᱷᱮᱢᱵᱚᱨ ᱪᱟᱞᱟᱜ ᱠᱟᱱᱟ, ᱱᱚᱵᱷᱮᱢᱵᱚᱨ ᱨᱮᱱᱟᱜ ᱮᱰ ᱠᱚ ᱩᱫᱩᱜ ᱮᱫᱟ᱾ ᱛᱚ ᱟᱵᱚ ᱫᱚ ᱚᱱᱟ ᱠᱚ ᱵᱟᱝ ᱠᱟᱛᱮ ᱟᱯᱮ ᱠᱚ ᱞᱟᱹᱜᱤᱫ ᱤᱧ ᱞᱟᱦᱟᱛᱮ ᱢᱤᱫᱴᱟᱝ ᱯᱨᱚᱰᱟᱠᱴ ᱵᱟᱪᱷᱟᱣ ᱠᱟᱛᱮᱧ ᱫᱚᱦᱚ ᱟᱠᱟᱫᱟ᱾ ᱧᱮᱞ ᱛᱟᱵᱚᱱ ᱯᱮ, ᱟᱹᱰᱤ ᱟᱭᱢᱟ ᱱᱚᱝᱠᱟᱱ ᱮᱰ ᱪᱟᱞᱟᱜ ᱠᱟᱱᱟ, ᱟᱹᱰᱤ ᱨᱚᱠᱚᱢ ᱮᱰ ᱪᱟᱞᱟᱜ ᱠᱟᱱᱟ, ᱡᱟᱦᱟᱱᱟᱜ ᱜᱮᱯᱮ ᱧᱮᱞ ᱫᱟᱲᱮᱭᱟᱜᱼᱟ, ᱚᱱᱟ ᱮᱰ ᱠᱚ ᱪᱟᱞᱟᱜ ᱠᱟᱱᱟ᱾ ᱛᱚ ᱤᱧ ᱟᱯᱮ ᱞᱟᱹᱜᱤᱫ ᱢᱤᱫᱴᱟᱝ ᱮᱰ ᱤᱧ ᱯᱟᱸᱡᱟ ᱧᱟᱢ ᱠᱟᱫᱟ, ᱧᱮᱞ ᱛᱟᱵᱚᱱ ᱯᱮ᱾ ᱚᱱᱟᱴᱟᱜ ᱮᱰ ᱧᱮᱞ ᱯᱮ, ᱱᱚᱣᱟ ᱫᱚ ᱪᱟᱞᱟᱜ ᱠᱟᱱᱟ ᱥᱴᱟᱨᱴᱤᱝ ᱫᱚ 25 ᱡᱩᱞᱟᱭ, 25 ᱡᱩᱞᱟᱭ ᱠᱷᱚᱱ ᱛᱮᱦᱮᱧ ᱱᱚᱵᱷᱮᱢᱵᱚᱨ ᱪᱟᱞᱟᱜ ᱠᱟᱱᱟ᱾ ᱛᱚ ᱛᱮᱦᱮᱧ ᱫᱷᱟᱹᱵᱤᱡ ᱛᱮ ᱱᱚᱣᱟ ᱮᱰ ᱯᱩᱨᱟᱹᱯᱩᱨᱤ ᱮᱠᱴᱤᱵᱷ ᱢᱮᱱᱟᱜᱼᱟ᱾ ᱱᱚᱜᱼᱚᱭ ᱛᱮᱦᱮᱧ ᱯᱮ ᱧᱮᱞ ᱮᱫᱟ, ᱡᱩᱞᱟᱭ ᱠᱷᱚᱱ ᱛᱮᱦᱮᱧ ᱱᱚᱵᱷᱮᱢᱵᱚᱨ ᱫᱷᱟᱹᱵᱤᱡ ᱛᱮ ᱱᱚᱣᱟ ᱮᱰ ᱮᱠᱴᱤᱵᱷ ᱢᱮᱱᱟᱜᱼᱟ᱾ ᱛᱟᱨ ᱢᱟᱱᱮ ᱱᱚᱰᱮ ᱵᱩᱡᱽ ᱦᱩᱭᱩᱜ ᱛᱟᱵᱚᱱᱟ ᱡᱮ ᱢᱤᱫᱴᱟᱝ ᱮᱰ ᱡᱩᱫᱤ ᱡᱩᱞᱟᱭ ᱠᱷᱚᱱ ᱛᱮᱦᱮᱧ ᱱᱚᱵᱷᱮᱢᱵᱚᱨ ᱫᱷᱟᱹᱵᱤᱡ ᱛᱮ ᱮᱠᱴᱤᱵᱷ ᱢᱮᱱᱟᱜᱼᱟ, ᱫᱮᱴ ᱢᱤᱱᱥ ᱱᱚᱣᱟ ᱫᱚ ᱟᱹᱠᱷᱨᱤᱧᱚᱜ ᱠᱟᱱᱟ, ᱥᱮᱞᱚᱜ ᱠᱟᱱᱟ᱾ ᱥᱮᱞᱚᱜ ᱠᱷᱟᱹᱛᱤᱨ ᱛᱮᱜᱮ ᱛᱮᱦᱮᱧ ᱱᱚᱣᱟ ᱯᱨᱚᱰᱟᱠᱴ ᱛᱮᱦᱮᱧ ᱦᱚᱸ ᱱᱚᱣᱟ ᱮᱰ ᱠᱚ ᱨᱟᱱ ᱮᱫᱟ᱾ ᱪᱮᱫᱟᱜ ᱥᱮ ᱱᱚᱣᱟ ᱡᱚᱛᱚ ᱦᱚᱲ ᱵᱚᱱ ᱵᱟᱲᱟᱭᱟ, ᱡᱟᱦᱟᱸ ᱯᱨᱚᱰᱟᱠᱴ ᱡᱩᱫᱤ ᱵᱟᱝ ᱟᱹᱠᱷᱨᱤᱧᱚᱜᱼᱟ ᱥᱮ ᱵᱟᱝ ᱥᱮᱞᱚᱜᱼᱟ, ᱚᱱᱟ ᱯᱨᱚᱰᱟᱠᱴ ᱨᱮᱱᱟᱜ ᱮᱰ ᱫᱚ ᱥᱟᱨᱟ ᱡᱤᱵᱚᱱ ᱫᱚ ᱵᱟᱠᱚ ᱮᱢᱟ᱾ ᱛᱚ ᱧᱮᱞ ᱞᱮᱜᱮ ᱵᱚᱱ ᱱᱚᱣᱟ ᱪᱮᱫ ᱯᱨᱚᱰᱟᱠᱴ ᱠᱟᱱᱟ, ᱛᱤᱱᱟᱹᱜ ᱯᱨᱟᱭᱤᱥ ᱠᱟᱱᱟ, ᱪᱮᱫ ᱠᱤᱨᱤᱧ᱾ ᱛᱚ ᱱᱚᱰᱮᱧ ᱠᱞᱤᱠ ᱞᱮᱱᱠᱷᱟᱱ ᱜᱮ ᱱᱚᱰᱮ ᱵᱚᱱ ᱦᱮᱡ ᱮᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱢᱤᱫᱴᱟᱝ RGB light ᱠᱟᱱᱟ, RGB music bulb. ᱛᱚ ᱵᱞᱩᱴᱩᱛᱷ ᱥᱯᱤᱠᱟᱨ ᱥᱟᱞᱟᱜ ᱠᱟᱱᱮᱠᱴ ᱠᱟᱛᱮ ᱡᱟᱦᱟᱸ ᱱᱚᱝᱠᱟ ᱠᱟᱛᱮ ᱵᱮᱱᱟᱣ ᱦᱩᱭᱩᱜᱼᱟ᱾ ᱱᱚᱣᱟ ᱞᱟᱭᱤᱴ ᱨᱮᱱᱟᱜ ᱯᱨᱟᱭᱤᱥ ᱫᱚ ᱦᱩᱭᱩᱜ ᱠᱟᱱᱟ, ᱧᱮᱞ ᱧᱟᱢ ᱫᱟᱲᱮᱭᱟᱜ ᱠᱟᱱᱟ ᱯᱮ, 292᱾ ᱛᱚ ᱜᱟᱛᱮ ᱠᱚ, ᱱᱚᱣᱟ ᱞᱟᱭᱤᱴ ᱫᱚ ᱧᱮᱞ ᱫᱟᱯᱮ, ᱯᱨᱟᱭᱤᱥ ᱫᱚ ᱧᱮᱞ ᱠᱮᱫ ᱛᱟᱵᱚᱱᱟ ᱯᱮ 292᱾ ᱱᱚᱣᱟ ᱨᱮ ᱦᱚᱭᱛᱳ ᱡᱟᱦᱟᱸ ᱫᱚ ᱰᱮᱞᱤᱵᱷᱟᱨᱤ ᱪᱟᱨᱡᱽ, ᱛᱚ ᱜᱟᱛᱮ ᱠᱚ, ᱱᱚᱣᱟ ᱡᱟᱦᱟᱸ ᱯᱨᱟᱭᱤᱥ ᱵᱚᱱ ᱧᱮᱞ ᱠᱮᱫᱟ, ᱱᱚᱣᱟ ᱥᱟᱶᱛᱮ ᱰᱮᱞᱤᱵᱷᱟᱨᱤ ᱪᱟᱨᱡᱽ ᱠᱚᱵᱚᱱ ᱤᱱᱠᱞᱩᱰ ᱞᱮᱠᱷᱟᱱ ᱜᱮ ᱱᱚᱣᱟ ᱫᱚ ᱯᱨᱟᱭ 300 ᱵᱟᱝᱠᱷᱟᱱ 350 ᱚᱱᱠᱟ ᱜᱮ ᱡᱟᱦᱟᱱᱟᱜ ᱜᱮ ᱯᱟᱲᱟᱜᱼᱟ, 350 ᱴᱟᱠᱟ ᱞᱮᱠᱟ ᱜᱮ᱾ ᱡᱟᱭᱦᱳᱠ, ᱚᱱᱟ ᱫᱚ ᱢᱟᱨᱟᱝ ᱵᱮᱯᱟᱨ ᱵᱟᱝ ᱠᱟᱱᱟ᱾ ᱛᱚ ᱱᱚᱣᱟ ᱫᱚ ᱱᱩᱱᱟᱹᱜ ᱛᱮᱵᱚᱱ ᱧᱮᱞ ᱫᱟᱵᱚᱱ, ᱱᱩᱱᱟᱹᱜ ᱛᱮ ᱥᱮᱞᱚᱜ ᱠᱟᱱᱟ᱾ ᱛᱚ ᱱᱚᱣᱟ ᱯᱨᱚᱰᱟᱠᱴ ᱜᱮ ᱟᱵᱚ ᱵᱚᱱ ᱵᱟᱪᱷᱟᱣ, ᱪᱮᱫᱟᱜ ᱥᱮ ᱱᱚᱣᱟ ᱫᱚ ᱩᱱᱟᱹᱜ ᱠᱚᱢ ᱴᱟᱠᱟ ᱠᱟᱱᱟ, ᱡᱟᱦᱟᱸ ᱫᱚ ᱡᱚᱛᱚ ᱦᱚᱲ ᱵᱚᱱ ᱮᱯᱷᱳᱨᱰ ᱫᱟᱲᱮᱭᱟᱜᱼᱟ᱾ ᱚᱱᱟ ᱠᱷᱟᱹᱛᱤᱨ ᱜᱮ ᱱᱚᱣᱟ ᱯᱨᱚᱰᱟᱠᱴ ᱤᱧ ᱯᱟᱸᱡᱟ ᱧᱟᱢ ᱠᱮᱫ ᱜᱮᱭᱟ᱾ ᱛᱚ ᱱᱚᱣᱟ ᱡᱟᱦᱟᱸ ᱠᱟᱱᱟ, ᱱᱚᱣᱟ ᱧᱩᱛᱩᱢ ᱛᱮᱜᱮ ᱵᱚᱱ ᱥᱟᱨᱪ ᱞᱮᱜᱮ ᱤᱱᱰᱤᱭᱟ ᱢᱟᱨᱴ ᱨᱮ, ᱱᱚᱣᱟ ᱵᱚᱱ ᱧᱟᱢᱟ ᱥᱮ ᱵᱟᱝ᱾ ᱛᱚ ᱱᱚᱜᱼᱚᱭ ᱧᱮᱞ ᱯᱮ, ᱤᱱᱰᱤᱭᱟ ᱢᱟᱨᱴ ᱨᱤᱧ ᱦᱮᱡ ᱟᱠᱟᱱᱟ᱾ ᱤᱱᱰᱤᱭᱟ ᱢᱟᱨᱴ ᱨᱮ ᱥᱮᱢ ᱚᱱᱟ ᱞᱟᱭᱤᱴ ᱜᱮ ᱧᱮᱞ ᱫᱟᱲᱮᱭᱟᱜ ᱠᱟᱱᱟ ᱵᱚᱱ᱾ ᱱᱚᱣᱟ ᱫᱚ ᱫᱤᱞᱞᱤ ᱨᱮᱱᱟᱜ ᱤᱧ ᱞᱳᱠᱮᱥᱚᱱ ᱤᱧ ᱮᱢ ᱠᱟᱫᱟ᱾ ᱫᱤᱞᱞᱤ ᱨᱮ ᱠᱷᱟᱱ ᱫᱚ ᱱᱚᱣᱟ ᱯᱨᱚᱰᱟᱠᱴ ᱟᱹᱰᱤ ᱠᱚᱢ ᱛᱮ ᱧᱟᱢᱚᱜ ᱠᱟᱱᱟ, ᱧᱮᱞ ᱠᱟᱫᱟᱹᱧ᱾ ᱠᱳᱞᱠᱟᱛᱟ ᱨᱮᱫᱚ ᱠᱟᱹᱴᱤᱡ ᱡᱟᱹᱥᱛᱤ ᱠᱚ ᱞᱟᱹᱭᱫᱟ, ᱢᱮᱱᱠᱷᱟᱱ ᱠᱳᱞᱠᱟᱛᱟ ᱨᱮᱦᱚᱸ ᱟᱹᱰᱤ ᱠᱚᱢ ᱛᱮᱜᱮ ᱧᱟᱢᱚᱜᱼᱟ ᱚᱸᱰᱮ ᱯᱮ ᱪᱟᱞᱟᱣ ᱞᱮᱱᱠᱷᱟᱱ ᱜᱮ᱾ ᱛᱚ ᱞᱟᱛᱟᱨ ᱥᱮᱫ ᱵᱚᱱ ᱟᱬᱜᱚ ᱞᱮᱠᱷᱟᱱ ᱜᱮ ᱧᱮᱞ ᱯᱮ, 125 ᱛᱮ ᱡᱚᱛᱚ ᱠᱷᱚᱱᱟᱜ ᱠᱚᱢ ᱫᱚ, 120 ᱛᱮᱦᱚᱸ ᱧᱟᱢᱚᱜ ᱠᱟᱱ ᱜᱮᱭᱟ᱾ ᱮᱠᱫᱚᱢ ᱡᱚᱛᱚ ᱠᱷᱚᱱᱟᱜ ᱡᱟᱦᱟᱸ ᱠᱚᱢ ᱛᱮᱜᱮ ᱢᱮᱵᱤ 150, 115 ᱛᱮ ᱟᱨ 113, ᱦᱳᱭ, 113 ᱨᱮᱱᱟᱜ ᱜᱤᱧ ᱵᱚᱞᱚ ᱞᱮᱱ ᱜᱮ, ᱡᱚᱛᱚ ᱠᱷᱚᱱᱟᱜ ᱡᱟᱦᱟᱸ ᱠᱚᱢ, ᱡᱚᱛᱚ ᱠᱷᱚᱱᱟᱜ ᱟᱹᱰᱤ ᱠᱚᱢ ᱯᱨᱟᱭᱤᱥ᱾ ᱛᱚ ᱱᱚᱣᱟ ᱫᱚ ᱱᱤᱭᱩ ᱰᱮᱞᱦᱤ ᱠᱷᱚᱱ ᱧᱟᱢᱚᱜ ᱠᱟᱱᱟ᱾ ᱛᱚ ᱥᱮᱢ ᱚᱱᱟ ᱞᱟᱭᱤᱴ ᱜᱮ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱚᱸᱰᱮ ᱚᱱᱟ ᱡᱟᱦᱟᱸ ᱯᱷᱳᱴᱳ ᱠᱚ ᱮᱢ ᱠᱟᱫᱟ, ᱚᱱᱟ ᱥᱟᱶᱛᱮ ᱱᱚᱣᱟ ᱨᱮᱱᱟᱜ ᱫᱚ ᱠᱳᱱᱳ ᱨᱚᱠᱚᱢ ᱰᱤᱯᱷᱟᱨᱮᱱᱥ ᱵᱟᱹᱱᱩᱜᱼᱟ, ᱥᱮᱢ ᱚᱱᱟ ᱞᱟᱭᱤᱴ ᱜᱮ ᱠᱟᱱᱟ᱾ ᱢᱟᱱᱮ ᱵᱞᱩᱴᱩᱛᱷ ᱥᱯᱤᱠᱟᱨ ᱨᱮᱱᱟᱜ ᱥᱟᱶᱛᱮ ᱠᱟᱱᱮᱠᱴ ᱠᱟᱛᱮ ᱱᱚᱣᱟ ᱞᱟᱭᱤᱴ ᱫᱚ ᱡᱩᱞᱩᱜᱼᱟ, ᱟᱹᱰᱤ ᱢᱚᱡᱽ ᱜᱮ ᱧᱮᱞᱚᱜᱼᱟ, RGB light ᱠᱟᱱᱟ᱾ ᱛᱚ ᱱᱚᱣᱟ ᱯᱟᱨ ᱯᱤᱥ ᱛᱤᱱᱟᱹᱜ ᱠᱟᱛᱮ ᱠᱚ ᱞᱟᱹᱭᱫᱟ? 113 ᱠᱟᱛᱮ᱾ ᱱᱩᱭ ᱥᱟᱞᱟᱜ ᱡᱩᱫᱤ ᱯᱮ ᱱᱮᱜᱳᱥᱤᱭᱮᱴᱟ, ᱱᱩᱭ ᱥᱟᱞᱟᱜ ᱡᱩᱫᱤ ᱵᱷᱟᱜᱮ ᱞᱮᱠᱟ ᱯᱮ ᱜᱟᱞᱢᱟᱨᱟᱜᱼᱟ, ᱛᱟᱦᱚᱞᱮ ᱱᱚᱣᱟ ᱫᱚ ᱟᱨᱚ ᱠᱚᱢᱚᱜᱼᱟ᱾ ᱱᱚᱣᱟ ᱨᱮᱱᱟᱜ ᱯᱨᱟᱭᱤᱥ ᱦᱚᱭᱛᱳ 90, 80 ᱛᱮᱜᱮ ᱯᱮ ᱧᱟᱢᱟ ᱯᱮ᱾ ᱜᱟᱛᱮ ᱠᱚ, ᱱᱤᱛᱚᱜ ᱫᱚ ᱯᱨᱚᱰᱟᱠᱴ ᱵᱚᱱ ᱯᱟᱸᱡᱟ ᱧᱟᱢ ᱠᱮᱫᱟ, ᱡᱟᱦᱟᱸ ᱯᱨᱚᱰᱟᱠᱴ ᱥᱮᱞ ᱠᱟᱛᱮ ᱟᱵᱚ ᱢᱟᱱᱛᱷᱞᱤ 40 ᱴᱩ 50,000 ᱵᱚᱱ ᱤᱱᱠᱟᱢ ᱫᱟᱲᱮᱭᱟᱜᱼᱟ᱾ ᱛᱚ ᱱᱤᱛᱚᱜ ᱡᱚᱛᱚ ᱠᱷᱚᱱᱟᱜ ᱟᱨ ᱢᱤᱫᱴᱟᱝ ᱢᱟᱨᱟᱝ ᱠᱟᱹᱢᱤ ᱫᱚ ᱦᱩᱭᱩᱜ ᱠᱟᱱ ᱛᱟᱵᱚᱱᱟ, ᱱᱚᱣᱟ ᱯᱨᱚᱰᱟᱠᱴ ᱪᱮᱫ ᱛᱷᱨᱩ ᱛᱮᱵᱚᱱ ᱥᱮᱞᱟ, ᱢᱮᱱᱫᱚ ᱢᱤᱫᱴᱟᱝ ᱤ-ᱠᱚᱢᱟᱨᱥ ᱳᱭᱮᱵᱥᱟᱭᱤᱴ ᱞᱟᱜᱟᱜ ᱛᱟᱵᱚᱱᱟ᱾ ᱤ-ᱠᱚᱢᱟᱨᱥ ᱳᱭᱮᱵᱥᱟᱭᱤᱴ ᱵᱮᱱᱟᱣ ᱦᱚᱸ ᱟᱹᱰᱤ ᱢᱟᱨᱟᱝ ᱟᱦᱟᱢᱚᱨᱤ ᱵᱮᱯᱟᱨ ᱫᱚ ᱵᱟᱝ ᱠᱟᱱᱟ, ᱡᱚᱛᱚ ᱦᱚᱲ ᱜᱮ ᱚᱲᱟᱜ ᱨᱮ ᱫᱩᱲᱩᱵ ᱫᱩᱲᱩᱵ ᱜᱮᱯᱮ ᱵᱮᱱᱟᱣ ᱫᱟᱲᱮᱭᱟᱜᱼᱟ᱾ ᱟᱨ ᱱᱤᱛᱚᱜ ᱢᱟ ᱦᱩᱭᱱᱟ ᱤ-ᱠᱚᱢᱟᱨᱥ ᱳᱭᱮᱵᱥᱟᱭᱤᱴ ᱦᱚᱸ ᱵᱮᱱᱟᱣ ᱛᱟᱵᱚᱱᱟ, ᱯᱨᱚᱰᱟᱠᱴ ᱞᱤᱥᱴᱤᱝ ᱦᱚᱸ ᱦᱩᱭᱮᱱ ᱛᱟᱵᱚᱱᱟ᱾ ᱱᱚᱣᱟ ᱠᱚᱫᱚ ᱮᱠᱫᱚᱢ ᱜᱤᱫᱽᱨᱟᱹ ᱠᱚᱣᱟᱜ ᱠᱷᱮᱞ ᱠᱟᱱᱟ, ᱡᱟᱦᱟᱸ ᱞᱮᱠᱟ ᱯᱷᱮᱥᱵᱩᱠ ᱨᱮ ᱯᱷᱳᱴᱳ ᱵᱚᱱ ᱯᱳᱥᱴ ᱫᱟᱲᱮᱭᱟᱜ ᱠᱟᱱᱟ, ᱚᱱᱠᱟ ᱜᱮ ᱤ-ᱠᱚᱢᱟᱨᱥ ᱳᱭᱮᱵᱥᱟᱭᱤᱴ ᱨᱮᱦᱚᱸ ᱟᱢᱟᱜ ᱯᱨᱚᱰᱟᱠᱴ ᱟᱢᱮᱢ ᱮᱢ ᱫᱟᱲᱮᱭᱟᱜᱼᱟ᱾ ᱱᱤᱛᱚᱜ ᱫᱚ ᱟᱫᱚ ᱡᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ ᱯᱷᱮᱥᱵᱩᱠ ᱮᱰ᱾ ᱚᱱᱟ ᱞᱟᱹᱜᱤᱫ ᱵᱚᱱ ᱦᱮᱡ ᱞᱮᱱᱜᱮ ᱟᱵᱚᱣᱟᱜ ᱯᱷᱮᱥᱵᱩᱠ ᱮᱰ ᱮᱠᱟᱣᱩᱱᱴ ᱨᱮᱵᱚᱱ ᱦᱮᱡ ᱞᱮᱱᱜᱮ, ᱮᱰ ᱢᱮᱱᱮᱡᱟᱨ ᱨᱮ᱾ ᱛᱚ ᱞᱟᱦᱟ ᱛᱮᱦᱚᱸ ᱱᱚᱣᱟ ᱠᱚᱧ ᱩᱫᱩᱜ ᱵᱟᱲᱟ ᱠᱟᱜ ᱯᱮᱭᱟ, ᱮᱱᱛᱮ ᱨᱮᱦᱚᱸ ᱱᱚᱣᱟ ᱵᱷᱤᱰᱤᱭᱳ ᱨᱮᱧ ᱩᱫᱩᱜ ᱟᱯᱮ ᱠᱟᱱᱟ᱾ ᱢᱤᱫᱴᱟᱝ ᱯᱨᱚᱰᱟᱠᱴ ᱡᱚᱠᱷᱚᱱ ᱠᱷᱟᱱ ᱜᱮ ᱚᱱᱞᱟᱭᱤᱱ ᱨᱮᱯᱮ ᱥᱮᱞᱟ, ᱚᱱᱟ ᱞᱟᱹᱜᱤᱫ ᱫᱚ ᱦᱩᱭᱩᱜ ᱠᱟᱱᱟ ᱯᱷᱮᱥᱵᱩᱠ ᱮᱰ ᱨᱮ ᱡᱩᱫᱤ ᱮᱰ ᱯᱮ ᱨᱟᱱᱟ, ᱟᱹᱰᱤ ᱠᱟᱹᱢᱤ ᱮᱢᱟᱭ᱾ ᱱᱚᱣᱟ ᱫᱚ ᱟᱹᱰᱤ ᱠᱟᱹᱢᱤ ᱮᱢᱟᱭ, ᱡᱚᱛᱚ ᱦᱚᱲ ᱜᱮᱯᱮ ᱵᱟᱲᱟᱭ ᱛᱟᱵᱚᱱᱟ᱾ ᱟᱹᱰᱤ ᱦᱚᱲ ᱜᱮ ᱞᱟᱦᱟ ᱛᱮᱦᱚᱸᱧ ᱢᱮᱱ ᱠᱟᱜ ᱯᱮᱭᱟ, ᱞᱟᱦᱟ ᱠᱷᱚᱱᱟᱜ ᱵᱷᱤᱰᱤᱭᱳ ᱠᱚᱨᱮ ᱤᱧ ᱩᱫᱩᱜ ᱠᱟᱫᱟ, ᱮᱱᱛᱮ ᱨᱮᱦᱚᱸ ᱛᱮᱦᱮᱧ ᱤᱧ ᱩᱫᱩᱜ ᱮᱫᱟ᱾ ᱛᱚ ᱱᱚᱰᱮ ᱪᱟᱞᱟᱣ ᱠᱟᱛᱮ ᱮᱰ ᱥᱮᱴᱟᱯ ᱦᱩᱭᱩᱜ ᱛᱟᱵᱚᱱᱟ᱾ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱮᱰ ᱛᱚᱢ ᱨᱟᱱᱟ, ᱢᱮᱱᱠᱷᱟᱱ ᱮᱰ ᱥᱮᱴᱟᱯ ᱟᱹᱰᱤ ᱦᱚᱲ ᱵᱟᱠᱚ ᱵᱟᱲᱟᱭᱟ᱾ ᱛᱚ ᱚᱱᱟ ᱞᱟᱹᱜᱤᱫ ᱯᱳᱭᱞᱳ ᱪᱟᱞᱟᱜ ᱦᱩᱭᱩᱜ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱨᱤᱭᱮᱴ ᱮᱰ ᱨᱮ ᱦᱤᱡᱩᱜ ᱦᱩᱭᱩᱜ ᱛᱟᱵᱚᱱᱟ᱾ ᱛᱚ ᱠᱨᱤᱭᱮᱴ ᱨᱮ ᱦᱮᱡ ᱠᱟᱛᱮ ᱱᱚᱰᱮ ᱟᱹᱰᱤ ᱨᱚᱠᱚᱢ ᱢᱮᱱᱟᱜᱼᱟ, ᱮᱣᱟᱨᱱᱮᱥ ᱠᱮᱢᱯᱤᱝ ᱢᱮᱱᱟᱜᱼᱟ, ᱴᱨᱟᱯᱷᱤᱠ ᱢᱮᱱᱟᱜᱼᱟ, ᱮᱱᱜᱮᱡᱽᱢᱮᱱᱴ ᱢᱮᱱᱟᱜᱼᱟ, ᱞᱤᱰ ᱢᱮᱱᱟᱜᱼᱟ, ᱮᱯ ᱯᱨᱚᱢᱳᱥᱚᱱ ᱢᱮᱱᱟᱜᱼᱟ, ᱥᱮᱞᱥ ᱢᱮᱱᱟᱜᱼᱟ᱾ ᱛᱚ ᱟᱵᱚ ᱫᱚ ᱯᱳᱭᱞᱳ ᱡᱩᱫᱤ ᱟᱢᱟᱜ ᱯᱨᱚᱰᱟᱠᱴ ᱡᱟᱛᱮ ᱠᱚᱨᱮ ᱡᱚᱛᱚ ᱦᱚᱲ ᱠᱚ ᱵᱩᱡᱽ ᱢᱟ, ᱚᱱᱟ ᱞᱟᱹᱜᱤᱫ ᱯᱳᱭᱞᱳ ᱮᱣᱟᱨᱱᱮᱥ ᱠᱮᱢᱯᱤᱝ ᱮᱢ ᱨᱟᱱ ᱫᱟᱲᱮᱭᱟᱜᱼᱟ᱾ ᱮᱣᱟᱨᱱᱮᱥ ᱠᱮᱢᱯᱤᱝ ᱥᱴᱟᱨᱴ ᱞᱮᱠᱷᱟᱱ ᱫᱚ ᱟᱢᱟᱜ ᱨᱤᱪ ᱵᱷᱟᱜᱮᱢ ᱧᱟᱢᱟ, ᱡᱟᱛᱮ ᱠᱚᱨᱮ ᱟᱢᱟᱜ ᱱᱚᱣᱟ ᱯᱨᱚᱰᱟᱠᱴ ᱮᱢ ᱥᱮᱞ ᱮᱫᱟ, ᱛᱤᱱᱟᱹᱜ ᱴᱟᱠᱟ ᱛᱮᱢ ᱥᱮᱞ ᱮᱫᱟ, ᱚᱱᱟ ᱠᱚ ᱡᱚᱛᱚ ᱦᱚᱲ ᱠᱚ ᱧᱮᱞ ᱧᱟᱢ ᱫᱟᱲᱮᱭᱟᱜᱼᱟ᱾ ᱤᱱᱟᱹ ᱛᱟᱭᱚᱢ ᱫᱚ ᱴᱨᱟᱯᱷᱤᱠ᱾ ᱛᱚ ᱟᱵᱚᱣᱟᱜ ᱱᱤᱭᱟᱹ ᱯᱳᱭᱞᱳ ᱠᱟᱹᱢᱤ ᱫᱚ ᱦᱩᱭᱩᱜ ᱠᱟᱱ ᱛᱟᱵᱚᱱᱟ ᱮᱣᱟᱨᱱᱮᱥ, ᱤᱱᱟᱹ ᱛᱟᱭᱚᱢ ᱦᱩᱭᱩᱜ ᱠᱟᱱᱟ ᱴᱨᱟᱯᱷᱤᱠ᱾ ᱴᱨᱟᱯᱷᱤᱠ ᱨᱮᱵᱚᱱ ᱠᱞᱤᱠ ᱞᱮᱱᱠᱷᱟᱱ ᱜᱮ, ᱠᱚᱱᱴᱤᱱᱤᱭᱩ ᱞᱮᱠᱷᱟᱱ ᱜᱮ ᱱᱚᱰᱮ ᱱᱚᱝᱠᱟᱱ ᱚᱯᱥᱮᱱ ᱩᱫᱩᱜ ᱟᱵᱚᱱᱟᱭ᱾ ᱟᱪᱪᱷᱟ, ᱢᱮᱱᱩᱣᱟᱞᱤ ᱜᱮ ᱱᱚᱣᱟ ᱛᱟᱦᱮᱸ ᱦᱚᱪᱚᱱ, ᱪᱚᱞᱚ, ᱡᱟᱦᱟᱸ ᱢᱮᱱᱟᱜᱼᱟ᱾ ᱛᱚ ᱱᱚᱰᱮ ᱟᱵᱚᱣᱟᱜ ᱠᱮᱢᱯᱤᱝ ᱨᱮᱱᱟᱜ ᱡᱟᱦᱟᱸ ᱧᱩᱛᱩᱢ ᱠᱟᱱᱟ, ᱚᱱᱟ ᱵᱚᱱ ᱠᱚᱨᱟᱣ ᱞᱟᱹᱜᱤᱫ᱾ ᱛᱚ ᱱᱚᱰᱮ ᱤᱧ ᱫᱩᱧ ᱮᱢ ᱮᱫᱟ RGB light, RGB light. ᱟᱪᱪᱷᱟ, ᱤᱱᱟᱹ ᱛᱟᱭᱚᱢ ᱡᱟᱦᱟᱸ ᱞᱮᱠᱟ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ, ᱡᱟᱦᱟᱸ ᱞᱮᱠᱟ ᱢᱮᱱᱟᱜᱼᱟ ᱚᱱᱠᱟ ᱜᱮᱵᱚᱱ ᱫᱚᱦᱚ ᱠᱟᱜ ᱜᱮ, ᱡᱚᱛᱚ ᱡᱮᱢᱚᱱ ᱵᱟᱭ ᱰᱤᱯᱷᱚᱞᱴ ᱡᱟᱦᱟᱸ ᱢᱮᱱᱟᱜᱼᱟ ᱚᱱᱟ ᱜᱮᱵᱚᱱ ᱫᱚᱦᱚ ᱠᱟᱜ ᱜᱮ᱾ ᱟᱨ ᱱᱤᱭᱟᱹ ᱛᱟᱭᱚᱢ ᱫᱚ ᱡᱩᱫᱤ ᱧᱩᱛᱩᱢ ᱱᱚᱰᱮ ᱮᱢ ᱦᱚᱸᱯᱮ ᱮᱢ ᱫᱟᱲᱮᱭᱟᱜᱼᱟ, ᱵᱟᱝ ᱦᱚᱸ ᱵᱟᱝ᱾ ᱛᱚ ᱤᱧ ᱫᱚ ᱡᱟᱥᱴ LED light ᱚᱞ ᱠᱟᱛᱮᱧ ᱫᱚᱦᱚ ᱠᱟᱜ ᱠᱟᱱᱟ ᱱᱚᱰᱮ᱾ ᱤᱱᱟᱹ ᱛᱟᱭᱚᱢ ᱫᱚ ᱦᱩᱭᱩᱜ ᱠᱟᱱᱟ, ᱱᱚᱜᱼᱚᱭ, ᱚᱠᱟᱨᱮ ᱟᱢ ᱴᱨᱟᱯᱷᱤᱠ ᱞᱟᱜᱟᱜ ᱛᱟᱢᱟ, ᱟᱢᱟᱜ ᱳᱭᱮᱵᱥᱟᱭᱤᱴ ᱨᱮ ᱥᱮ ᱮᱯ ᱨᱮ ᱥᱮ ᱪᱮᱫ ᱨᱮ? ᱟᱵᱚ ᱫᱚ ᱡᱮᱦᱮᱛᱩ ᱳᱭᱮᱵᱥᱟᱭᱤᱴ ᱠᱟᱛᱷᱟᱧ ᱞᱟᱹᱭ ᱠᱮᱫᱟ, ᱤ-ᱠᱚᱢᱟᱨᱥ ᱳᱭᱮᱵᱥᱟᱭᱤᱴ, ᱤ-ᱠᱚᱢᱟᱨᱥ ᱳᱭᱮᱵᱥᱟᱭᱤᱴ ᱱᱚᱰᱮ ᱵᱚᱱ ᱥᱤᱞᱮᱠᱴᱟ᱾ ᱚᱸᱰᱮ ᱥᱤᱞᱮᱠᱴ ᱠᱟᱛᱮ ᱱᱚᱜᱼᱚᱭ ᱧᱮᱞ ᱠᱮᱫᱟ ᱯᱮ, ᱵᱟᱹᱠᱤ ᱠᱚᱦᱚᱸ ᱢᱮᱱᱟᱜᱼᱟ, ᱤᱱᱥᱴᱟᱜᱨᱟᱢ ᱯᱮᱡᱽ, ᱯᱷᱮᱥᱵᱩᱠ, ᱱᱚᱣᱟ ᱠᱚᱨᱮ ᱫᱚ ᱫᱚᱨᱠᱟᱨ ᱵᱟᱹᱱᱩᱜᱼᱟ᱾ ᱟᱨ ᱡᱩᱫᱤ ᱞᱟᱜᱟᱜ ᱠᱷᱟᱱ ᱠᱚᱞ ᱠᱟᱛᱮ ᱦᱚᱸᱯᱮ ᱞᱟᱹᱭ ᱫᱟᱲᱮᱭᱟᱜᱼᱟ, ᱢᱮᱱᱠᱷᱟᱱ ᱟᱵᱚ ᱫᱚ ᱳᱭᱮᱵᱥᱟᱭᱤᱴ ᱨᱮ ᱡᱮᱦᱮᱛᱩ ᱵᱚᱱ ᱠᱚᱨᱟᱣ ᱮᱫᱟ, ᱳᱭᱮᱵᱥᱟᱭᱤᱴ ᱨᱮᱜᱮ ᱞᱟᱜᱟᱜ ᱛᱟᱵᱚᱱᱟ᱾ ᱟᱨ ᱡᱟᱦᱟᱸ ᱵᱟᱹᱠᱤ ᱢᱮᱱᱟᱜᱼᱟ, ᱟᱪᱪᱷᱟ, ᱰᱮᱞᱤ ᱵᱟᱡᱮᱴ ᱡᱟᱦᱟᱸ ᱠᱟᱱ ᱛᱟᱵᱚᱱᱟ, ᱮᱰ ᱨᱮᱱᱟᱜ ᱡᱟᱦᱟᱸ ᱰᱮᱞᱤ ᱵᱟᱡᱮᱴ, ᱚᱱᱟ ᱫᱚ 200 ᱤᱧ ᱫᱚᱦᱚ, ᱥᱚᱨᱤ, 200 ᱤᱧ ᱫᱚᱦᱚ ᱠᱟᱜ ᱠᱟᱱᱟ᱾ ᱟᱨ ᱚᱱᱟ ᱫᱚ ᱛᱮᱦᱮᱧ ᱠᱷᱚᱱ ᱜᱮ ᱱᱚᱣᱟ ᱮᱰ ᱫᱚ ᱨᱟᱱᱚᱜᱼᱟ, ᱴᱷᱤᱠ ᱜᱮᱭᱟ, ᱪᱚᱞᱚ᱾ ᱟᱨ ᱞᱳᱠᱮᱥᱚᱱ ᱱᱚᱰᱮ ᱦᱮᱡ ᱠᱟᱛᱮ ᱤᱧ ᱢᱤᱫᱴᱟᱝ ᱵᱷᱟᱜᱮ ᱠᱟᱛᱷᱟᱧ ᱢᱮᱛᱟ ᱯᱮ ᱠᱟᱱᱟ᱾ ᱱᱚᱰᱮ ᱜᱮ ᱟᱹᱰᱤ ᱦᱚᱲ ᱠᱚ ᱢᱤᱥᱴᱮᱠ ᱜᱮᱭᱟ᱾ ᱯᱩᱨᱟᱹ ᱚᱞ ᱳᱵᱷᱟᱨ ᱤᱱᱰᱤᱭᱟ ᱨᱮ ᱮᱰ ᱵᱟᱝ ᱨᱟᱱ ᱠᱟᱛᱮ ᱟᱵᱚ ᱫᱚ ᱥᱯᱮᱥᱤᱯᱷᱤᱠ ᱠᱤᱪᱷᱩ ᱠᱤᱪᱷᱩ ᱡᱟᱭᱜᱟ ᱨᱮ ᱮᱰ ᱵᱚᱱ ᱨᱟᱱᱟ, ᱡᱟᱦᱟᱸ ᱠᱷᱚᱱ ᱫᱚ ᱟᱵᱚ ᱴᱟᱨᱜᱮᱴᱮᱰ ᱠᱟᱥᱴᱚᱢᱟᱨ ᱵᱚᱱ ᱧᱟᱢ ᱠᱚᱣᱟ᱾ ᱪᱮᱫᱟᱜ ᱥᱮ ᱠᱤᱪᱷᱩ ᱠᱤᱪᱷᱩ ᱡᱟᱭᱜᱟ ᱢᱮᱱᱟᱜᱼᱟ, ᱡᱟᱦᱟᱸ ᱞᱮᱠᱟ ᱯᱩᱨᱟᱹ ᱚᱞ ᱳᱵᱷᱟᱨ ᱤᱱᱰᱤᱭᱟ ᱡᱩᱫᱤᱧ ᱠᱚᱨᱟᱣᱟ, ᱟᱹᱛᱩ ᱫᱤᱥᱚᱢ ᱨᱮ ᱱᱚᱣᱟ ᱯᱨᱚᱰᱟᱠᱴ ᱫᱚ ᱵᱟᱝ ᱦᱚᱸᱠᱚ ᱦᱟᱛᱟᱣ ᱫᱟᱲᱮᱭᱟᱜᱼᱟ᱾ ᱛᱚ ᱡᱟᱦᱟᱸ ᱡᱟᱦᱟᱸ ᱠᱚᱨᱮ ᱡᱩᱫᱤ ᱤᱧ ᱡᱩᱫᱤᱧ ᱮᱢᱟ ᱠᱳᱞᱠᱟᱛᱟ, ᱠᱳᱞᱠᱟᱛᱟ ᱡᱩᱫᱤᱧ ᱮᱢᱟ, ᱠᱳᱞᱠᱟᱛᱟ ᱳᱭᱮᱥᱴ ᱵᱮᱝᱜᱚᱞ ᱤᱧ ᱮᱢ ᱠᱮᱫᱟ, ᱟᱨᱚ ᱚᱱᱠᱟ ᱚᱱᱠᱟᱛᱮ ᱡᱩᱫᱤᱧ ᱮᱢᱟ ᱵᱷᱩᱵᱽᱱᱮᱥᱚᱨ, ᱥᱚᱨᱤ, ᱵᱷᱩᱵᱽᱱᱮᱥᱚᱨ ᱤᱧ ᱮᱢ ᱠᱮᱫᱟ, ᱥᱚᱨᱤ, ᱵᱷᱩᱵᱽᱱᱮᱥᱚᱨ ᱳᱰᱤᱥᱟ ᱦᱮᱡ ᱮᱱᱟ᱾ ᱤᱱᱟᱹ ᱛᱟᱭᱚᱢ ᱟᱵᱚ ᱵᱚᱱ ᱮᱢ ᱫᱟᱲᱮᱭᱟᱜᱼᱟ ᱡᱟᱢᱥᱮᱫᱽᱯᱩᱨ᱾ ᱛᱚ ᱟᱨ ᱢᱤᱫᱴᱟᱝ ᱠᱟᱛᱷᱟᱧ ᱢᱮᱛᱟ ᱯᱮ ᱠᱟᱱᱟ, ᱤᱧ ᱛᱮ ᱡᱟᱦᱟᱸ ᱞᱳᱠᱮᱥᱚᱱ ᱠᱚᱧ ᱠᱞᱤᱠ ᱫᱟ ᱥᱮ ᱡᱟᱦᱟᱸ ᱞᱳᱠᱮᱥᱚᱱ ᱠᱚ ᱤᱧ ᱛᱮᱧ ᱱᱚᱰᱮᱧ ᱥᱟᱨᱪ ᱫᱟ, ᱛᱚ ᱱᱚᱣᱟ ᱞᱳᱠᱮᱥᱚᱱ ᱨᱮ ᱮᱰ ᱨᱟᱱ ᱞᱟᱹᱜᱤᱫ ᱫᱚ ᱠᱟᱹᱴᱤᱡ ᱡᱟᱹᱥᱛᱤ ᱴᱟᱠᱟ ᱞᱟᱜᱟᱜᱼᱟ᱾ ᱪᱮᱫᱟᱜ ᱥᱮ ᱱᱚᱣᱟ ᱠᱚᱨᱮᱱ ᱡᱟᱦᱟᱸᱭ ᱠᱟᱥᱴᱚᱢᱟᱨ ᱠᱟᱱᱟ ᱠᱚ, ᱩᱱᱠᱩ ᱫᱚ ᱟᱹᱰᱤ ᱠᱚ ᱯᱚᱴᱮᱱᱥᱤᱭᱟᱞ ᱜᱮᱭᱟ, ᱩᱱᱠᱩ ᱫᱚ ᱚᱸᱰᱮ ᱵᱟᱭᱤᱝ ᱯᱟᱣᱟᱨ ᱟᱹᱰᱤ ᱡᱟᱹᱥᱛᱤ ᱜᱮᱛᱟ ᱠᱚᱣᱟ᱾ ᱛᱚ ᱟᱯᱮ ᱡᱩᱫᱤ ᱱᱚᱝᱠᱟ ᱠᱟᱹᱴᱤᱡ ᱯᱮ ᱵᱩᱫᱽᱫᱷᱤ ᱫᱟᱲᱮᱭᱟᱜᱼᱟ, ᱰᱤᱥᱴᱨᱤᱠ ᱥᱤᱴᱤ ᱠᱚ ᱡᱟᱦᱟᱸ ᱢᱮᱱᱟᱜᱼᱟ, ᱰᱤᱥᱴᱨᱤᱠ ᱥᱤᱴᱤ ᱠᱚᱨᱮ ᱡᱩᱫᱤ ᱯᱮ ᱞᱳᱠᱮᱥᱚᱱ ᱠᱟᱹᱴᱤᱡ ᱯᱮ ᱮᱢᱟ ᱯᱮ, ᱡᱟᱦᱟᱸ ᱞᱮᱠᱟ ᱳᱭᱮᱥᱴ ᱵᱮᱝᱜᱚᱞ ᱨᱮᱱᱟᱜ ᱵᱷᱤᱛᱤᱨ ᱨᱮ ᱢᱮᱫᱽᱱᱤᱯᱩᱨ ᱢᱮᱱᱟᱜᱼᱟ, ᱡᱷᱟᱲᱜᱨᱟᱢ ᱢᱮᱱᱟᱜᱼᱟ, ᱯᱩᱨᱩᱞᱤᱭᱟ ᱢᱮᱱᱟᱜᱼᱟ, ᱤᱱᱟᱹ ᱞᱮᱠᱟᱜᱮ ᱩᱲᱤᱥᱥᱟ ᱨᱮᱦᱚᱸ ᱢᱮᱱᱟᱜᱼᱟ, ᱢᱚᱭᱩᱨᱵᱷᱚᱸᱡᱽ, ᱵᱟᱨᱤᱯᱟᱫᱟ, ᱡᱟᱦᱟᱸ ᱞᱮᱠᱟ ᱚᱱᱠᱟ ᱜᱮᱯᱮ ᱮᱢᱟ᱾ ᱛᱚ ᱚᱱᱟ ᱠᱚᱨᱮ ᱫᱚ ᱠᱟᱹᱴᱤᱡ ᱮᱰ ᱡᱟᱦᱟᱸ ᱠᱟᱱᱟ, ᱮᱰ ᱩᱫᱩᱜ ᱛᱮ ᱠᱟᱹᱴᱤᱡ ᱠᱚᱢ ᱴᱟᱠᱟ ᱞᱟᱜᱟᱜᱼᱟ᱾ ᱢᱮᱱᱠᱷᱟᱱ ᱱᱚᱣᱟ ᱠᱳᱞᱠᱟᱛᱟ, ᱨᱟᱸᱪᱤ, ᱱᱚᱣᱟ ᱠᱚ ᱡᱟᱦᱟᱸᱧ ᱮᱢ ᱠᱮᱫᱟ, ᱵᱷᱩᱵᱽᱱᱮᱥᱚᱨ, ᱛᱚ ᱱᱚᱣᱟ ᱠᱚᱨᱮ ᱫᱚ ᱠᱤᱱᱛᱩ ᱠᱟᱹᱴᱤᱡ ᱡᱟᱹᱥᱛᱤ ᱴᱟᱠᱟ ᱞᱟᱜᱟᱜᱼᱟ᱾ ᱛᱚ ᱱᱚᱰᱮ ᱟᱯᱮ ᱠᱟᱹᱴᱤᱡ ᱯᱮ ᱵᱩᱫᱽᱫᱷᱤ ᱫᱟᱲᱮᱭᱟᱜᱼᱟ, ᱱᱚᱣᱟ ᱠᱚ ᱵᱟᱝ ᱮᱢ ᱠᱟᱛᱮ, ᱱᱚᱣᱟ ᱡᱟᱦᱟᱸ ᱤᱧ ᱮᱢ ᱠᱤᱫᱟᱹᱧ, ᱱᱚᱣᱟ ᱠᱚ ᱵᱟᱝ ᱮᱢ ᱠᱟᱛᱮ ᱡᱟᱦᱟᱸ ᱰᱤᱥᱴᱨᱤᱠ ᱥᱤᱴᱤ ᱠᱟᱱᱟ, ᱰᱤᱥᱴᱨᱤᱠ ᱥᱤᱴᱤ ᱠᱚᱨᱮ ᱟᱯᱮ ᱚᱱᱟ ᱯᱮ ᱥᱤᱞᱮᱠᱴ ᱫᱟᱲᱮᱭᱟᱜᱼᱟ᱾ ᱟᱪᱪᱷᱟ, ᱱᱤᱭᱟᱹ ᱦᱩᱭᱱᱟ᱾ ᱤᱱᱟᱹ ᱛᱟᱭᱚᱢ ᱫᱚ ᱪᱚᱞᱚ ᱱᱚᱣᱟ, ᱤᱱᱟᱹ ᱛᱟᱭᱚᱢ ᱫᱚ ᱞᱟᱛᱟᱨ ᱥᱮᱫ ᱵᱚᱱ ᱟᱬᱜᱚ ᱞᱮᱠᱷᱟᱱ ᱜᱮᱵᱚᱱ ᱧᱮᱞ ᱧᱟᱢ ᱫᱟᱲᱮᱭᱟᱜᱼᱟ᱾ ᱟᱫᱚ ᱦᱩᱭᱱᱟ, ᱤᱱᱟᱹ ᱛᱟᱭᱚᱢ ᱱᱮᱠᱥᱴ ᱠᱤᱫᱟᱹᱧ᱾ ᱱᱮᱠᱥᱴ ᱠᱟᱛᱮ ᱧᱮᱞ ᱯᱮ, ᱤᱧᱟᱹᱜ ᱚᱴᱳᱢᱮᱴᱤᱠ ᱤᱧᱟᱹᱜ ᱱᱚᱣᱟ ᱮᱰ ᱚᱠᱟ ᱠᱚᱨᱮ ᱮ ᱨᱟᱱᱟᱭ, ᱧᱮᱞ ᱯᱮ, ᱯᱷᱮᱥᱵᱩᱠ ᱯᱮᱡᱽ ᱨᱮ, ᱤᱱᱥᱴᱟᱜᱨᱟᱢ ᱮᱠᱟᱣᱩᱱᱴ ᱨᱮ, ᱤᱱᱥᱴᱟᱜᱨᱟᱢ ᱯᱨᱚᱯᱷᱟᱭᱤᱞ ᱨᱮ, ᱛᱷᱨᱮᱰᱥ ᱨᱮ᱾ ᱛᱚ ᱛᱷᱨᱮᱰᱥ ᱨᱮᱫᱚ ᱤᱧᱟᱹᱜ ᱫᱚ ᱵᱟᱝ ᱞᱟᱜᱟᱜ ᱛᱤᱧᱟᱹ, ᱥᱮ ᱱᱚᱣᱟ ᱫᱚ ᱚᱞᱨᱮᱰᱤ ᱢᱮᱱᱟᱜᱼᱟ᱾ ᱟᱪᱪᱷᱟ, ᱱᱚᱣᱟ ᱠᱚᱨᱮ ᱱᱚᱣᱟ ᱮᱰ ᱮ ᱩᱫᱩᱜᱟᱭ᱾ ᱪᱚᱞᱚ, ᱴᱷᱤᱠ ᱜᱮᱭᱟ᱾ ᱟᱨ ᱱᱚᱣᱟ ᱫᱚ ᱡᱮᱢᱚᱱ ᱛᱟᱦᱮᱱ ᱠᱟᱱᱟ, ᱛᱟᱦᱮᱸ ᱦᱚᱪᱚᱜ ᱯᱮ᱾ ᱳᱭᱮᱵᱥᱟᱭᱤᱴ ᱡᱟᱦᱟᱸ ᱞᱤᱝᱠ ᱠᱟᱱ ᱛᱟᱵᱚᱱᱟ, ᱱᱚᱰᱮ ᱳᱭᱮᱵᱥᱟᱭᱤᱴ ᱡᱟᱦᱟᱸᱭ ᱡᱟᱦᱟᱸᱭ ᱳᱭᱮᱵᱥᱟᱭᱤᱴ ᱠᱟᱱ ᱛᱟᱯᱮᱭᱟ, ᱟᱯᱮ ᱱᱚᱰᱮ ᱚᱱᱟ ᱨᱮᱱᱟᱜ ᱞᱤᱝᱠ ᱱᱚᱰᱮ ᱯᱮ ᱥᱮᱭᱟᱨ ᱫᱟᱲᱮᱭᱟᱜᱼᱟ᱾ ᱛᱚ ᱱᱚᱣᱟ ᱢᱤᱫᱴᱟᱝ ᱤᱧ ᱡᱟᱥᱴ ᱟᱯᱮ ᱩᱫᱩᱜ ᱞᱟᱹᱜᱤᱫ ᱢᱤᱫᱴᱟᱝ URL ᱱᱚᱰᱮ ᱠᱚᱯᱤ ᱠᱟᱛᱮᱧ ᱟᱹᱜᱩ ᱠᱟᱫᱟ᱾ ᱤᱱᱟᱹ ᱛᱟᱭᱚᱢ ᱦᱩᱭᱩᱜ ᱠᱟᱱᱟ, ᱟᱪᱪᱷᱟ, ᱦᱳᱣᱟᱴᱥᱮᱯ ᱢᱮᱱᱟᱜᱼᱟ, ᱱᱚᱣᱟ ᱫᱚ ᱡᱮᱢᱚᱱ ᱛᱟᱦᱮᱱ ᱠᱟᱱᱟ, ᱦᱳᱣᱟᱴᱥᱮᱯ ᱛᱟᱦᱮᱸ ᱦᱚᱪᱚᱣᱟᱜ ᱯᱮ᱾ ᱱᱚᱣᱟ ᱠᱚᱫᱚ ᱡᱟᱦᱟᱸ ᱞᱮᱠᱟ ᱛᱟᱦᱮᱱ ᱠᱟᱱᱟ ᱛᱟᱦᱮᱸ ᱦᱚᱪᱚᱣᱟᱜ ᱯᱮ᱾ ᱟᱨ ᱟᱯᱮ ᱴᱷᱮᱱ ᱡᱩᱫᱤ ᱠᱳᱱᱳ ᱨᱚᱠᱚᱢ ᱤᱭᱟᱹ ᱛᱟᱦᱮᱱᱟ, ᱠᱳᱱᱳ ᱵᱷᱤᱰᱤᱭᱳ ᱛᱟᱦᱮᱱᱟ, ᱱᱚᱣᱟ ᱡᱟᱦᱟᱸ ᱮᱰ ᱠᱚ ᱩᱫᱩᱜ ᱦᱚᱪᱚᱭᱮᱫᱟ, ᱚᱱᱟ ᱨᱮᱱᱟᱜ ᱡᱩᱫᱤ ᱵᱷᱤᱰᱤᱭᱳ ᱛᱟᱦᱮᱱ ᱠᱷᱟᱱ ᱫᱚ ᱚᱱᱟ ᱟᱹᱰᱤ ᱢᱚᱡᱽ ᱠᱟᱱᱟ, ᱟᱨ ᱵᱟᱝᱠᱷᱟᱱ ᱫᱚ ᱯᱷᱳᱴᱳ ᱟᱛᱮᱫ ᱫᱚ ᱩᱱᱟᱹᱜ ᱵᱷᱟᱜᱮ ᱨᱮᱥᱯᱚᱱᱥ ᱫᱚ ᱵᱟᱝ ᱧᱟᱢᱚᱜ ᱜᱮᱭᱟ᱾ ᱠᱤᱪᱷᱩ ᱠᱤᱪᱷᱩ ᱦᱚᱲ ᱫᱚᱠᱚ ᱧᱟᱢ ᱜᱮᱭᱟ, ᱢᱮᱱᱠᱷᱟᱱ ᱵᱷᱤᱰᱤᱭᱳ ᱮᱰ ᱡᱟᱦᱟᱸ ᱠᱟᱱᱟ ᱚᱱᱟ ᱡᱩᱫᱤ ᱯᱮ ᱨᱟᱱᱟ, ᱛᱟᱦᱚᱞᱮ ᱠᱷᱟᱱ ᱫᱚ ᱤᱱᱥᱴᱟᱜᱨᱟᱢ ᱥᱴᱳᱨᱤ, ᱯᱷᱮᱥᱵᱩᱠ ᱥᱴᱳᱨᱤ, ᱚᱱᱟ ᱠᱚᱨᱮ ᱯᱮ ᱮᱰ ᱫᱟᱲᱮᱭᱟᱜ ᱜᱮᱭᱟ᱾ ᱟᱨ ᱵᱟᱹᱠᱤ ᱡᱟᱦᱟᱸ ᱢᱮᱱᱟᱜᱼᱟ, ᱟᱯᱮ ᱟᱯᱮ ᱞᱮᱠᱟᱛᱮ ᱯᱮ ᱚᱞ ᱫᱟᱲᱮᱭᱟᱜᱼᱟ᱾ ᱱᱚᱣᱟ ᱡᱟᱦᱟᱸ ᱠᱚ ᱢᱮᱱᱟᱜᱼᱟ, ᱟᱯᱮ ᱟᱯᱮ ᱞᱮᱠᱟᱛᱮ ᱯᱮ ᱚᱞ ᱫᱟᱲᱮᱭᱟᱜᱼᱟ᱾ ᱵᱟᱹᱠᱤ ᱱᱚᱣᱟ ᱫᱚ ᱤᱱᱟᱹ ᱛᱟᱭᱚᱢ ᱫᱚ ᱯᱟᱵᱽᱞᱤᱥ᱾ ᱛᱚ ᱯᱟᱵᱽᱞᱤᱥ ᱫᱚ ᱵᱟᱹᱧ ᱯᱟᱵᱽᱞᱤᱥ ᱮᱫᱟ, ᱡᱟᱥᱴ ᱱᱚᱣᱟ ᱫᱚ ᱟᱯᱮᱧ ᱩᱫᱩᱜ ᱟᱫ ᱯᱮᱭᱟ᱾ ᱱᱚᱝᱠᱟ ᱠᱟᱛᱮ ᱜᱮ ᱢᱤᱫᱴᱟᱝ ᱟᱹᱰᱤ ᱢᱚᱡᱽ ᱤ-ᱠᱚᱢᱟᱨᱥ ᱳᱭᱮᱵᱥᱟᱭᱤᱴ ᱨᱮᱱᱟᱜ ᱮᱰ ᱵᱚᱱ ᱨᱟᱱ ᱫᱟᱲᱮᱭᱟᱜᱼᱟ ᱯᱷᱮᱥᱵᱩᱠ ᱛᱷᱨᱩ᱾ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱡᱟᱦᱟᱸ ᱯᱨᱚᱥᱮᱥ ᱠᱚᱧ ᱩᱫᱩᱜ ᱟᱫ ᱯᱮᱭᱟ, ᱱᱚᱣᱟ ᱜᱮ ᱡᱩᱫᱤ ᱵᱷᱟᱜᱮ ᱞᱮᱠᱟ ᱟᱨᱚ ᱢᱚᱡᱽ ᱥᱟᱺᱦᱤᱡ ᱯᱷᱮᱥᱵᱩᱠ ᱮᱰ ᱥᱟᱶᱛᱮ ᱱᱚᱣᱟ ᱵᱤᱡᱽᱱᱮᱥ ᱟᱭᱰᱤᱭᱟ ᱚᱠᱟ ᱞᱮᱠᱟᱛᱮ ᱧᱟᱢᱚᱜᱼᱟ, ᱥᱟᱶᱛᱮ ᱚᱠᱟ ᱞᱮᱠᱟᱛᱮᱢ ᱮᱠᱡᱤᱠᱤᱭᱩᱴᱟ, ᱱᱚᱣᱟ ᱠᱚ ᱵᱷᱟᱜᱮ ᱞᱮᱠᱟ ᱵᱟᱲᱟᱭ ᱨᱮᱱᱟᱜ ᱡᱩᱫᱤ ᱤᱪᱪᱷᱟᱹ ᱢᱮᱱᱟᱜ ᱛᱟᱯᱮᱭᱟ, ᱟᱞᱮ ᱚᱞ ᱤᱛᱩᱱ ᱯᱟᱦᱴᱟ ᱥᱮᱫ ᱠᱷᱚᱱ ᱥᱟᱱᱛᱟᱞᱤ ᱥᱴᱟᱨᱴᱟᱯ ᱧᱩᱛᱩᱢ ᱛᱮ ᱢᱤᱫᱴᱟᱝ ᱰᱤᱡᱤᱴᱟᱞ ᱠᱳᱨᱥ ᱞᱮ ᱞᱚᱧᱪ ᱠᱟᱫᱟ᱾ ᱚᱱᱟᱨᱮ ᱟᱯᱮ ᱯᱮ ᱡᱚᱭᱮᱱ ᱫᱟᱲᱮᱭᱟᱜᱼᱟ᱾ ᱠᱳᱨᱥ ᱨᱮᱱᱟᱜ ᱯᱷᱤ ᱫᱚ ᱚᱱᱞᱤ 2000 ᱥᱩᱢᱩᱝ ᱜᱮ, ᱠᱳᱨᱥ ᱰᱤᱭᱩᱨᱮᱥᱚᱱ ᱫᱚ 3 ᱢᱟᱱᱛᱷ, ᱢᱮᱱᱠᱷᱟᱱ ᱞᱟᱭᱤᱯᱷ ᱴᱟᱭᱤᱢ ᱠᱞᱟᱥ ᱨᱮᱱᱟᱜ ᱮᱠᱥᱮᱥ ᱯᱮ ᱧᱟᱢᱟ᱾ ᱟᱨ ᱠᱞᱟᱥ ᱫᱚ ᱚᱞᱨᱮᱰᱤ ᱥᱴᱟᱨᱴ ᱟᱠᱟᱱᱟ᱾ ᱠᱳᱨᱥ ᱨᱮ ᱡᱚᱭᱮᱱ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱦᱳᱣᱟᱴᱥᱮᱯ ᱨᱮ ᱢᱮᱥᱮᱡᱽ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾